ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜ ᱟᱠᱟᱫᱼᱟ᱾ ᱟᱨ ᱱᱤᱛᱚᱝ ᱫᱚ ᱢᱟᱱᱮ ᱡᱚᱛᱚ ᱨᱩᱢ ᱠᱚᱨᱮᱱᱟᱜ ᱠᱟᱹᱢᱤ ᱠᱚᱫᱚ ᱡᱚᱛᱚ ᱤᱧ ᱪᱟᱵᱟ ᱟᱠᱟᱫᱼᱟ᱾ ᱟᱨ ᱱᱤᱛᱚᱜ ᱫᱚ ᱱᱟᱦᱟᱜ ᱫᱟᱠᱟ ᱠᱚᱧ ᱤᱥᱤᱱ ᱟᱠᱟᱫᱼᱟ, ᱠᱷᱟᱹᱞᱤ ᱩᱛᱩ ᱜᱮ ᱱᱟᱦᱟᱜ ᱟᱹᱣᱨᱤᱧ ᱪᱚᱸᱫᱟᱭᱟ᱾ ᱩᱛᱩ ᱞᱟᱹᱜᱤᱫ ᱛᱮ ᱱᱟᱦᱟᱜ ᱱᱚᱜᱼᱚᱭ ᱦᱟᱹᱠᱩᱧ ᱪᱷᱟᱰᱟᱣ ᱠᱟᱱᱟ, ᱟᱨ ᱱᱩᱭ ᱜᱮ ᱱᱟᱦᱟᱜ ᱜᱮᱫ ᱵᱟᱲᱟ ᱠᱟᱛᱮ ᱤᱧ ᱩᱛᱩᱭᱮᱭᱟ ᱱᱟᱦᱟᱜ᱾ ᱟᱨ ᱠᱩᱲᱤ ᱦᱚᱯᱚᱱ ᱫᱚᱢ ᱪᱤᱠᱟᱹᱭᱟ, ᱩᱱᱤ ᱠᱚᱲᱟᱣᱟᱜ ᱠᱩᱲᱤᱭᱟᱜ ᱠᱟᱹᱢᱤ ᱡᱚᱛᱚ ᱦᱚᱲᱟᱜ ᱠᱟᱹᱢᱤ ᱯᱟᱲᱟᱜ ᱠᱟᱱᱟ᱾ ᱠᱚᱲᱟᱣᱟᱜ ᱠᱟᱹᱢᱤ ᱫᱚ ᱱᱟᱦᱟᱜ ᱪᱮᱫ, ᱩᱛᱩ ᱡᱤᱱᱤᱥ ᱨᱮ ᱦᱟᱹᱠᱩ ᱪᱷᱟᱰᱟᱣ ᱦᱩᱭᱮᱱ ᱠᱤᱝᱵᱟ ᱚᱱᱮ ᱡᱤᱞ ᱜᱮᱫ ᱦᱩᱭᱮᱱ, ᱥᱤᱢ ᱜᱚᱡ ᱦᱩᱭᱮᱱ, ᱚᱱᱟ ᱠᱟᱹᱢᱤ ᱱᱟᱦᱟᱜ ᱤᱧ ᱢᱮᱱᱟ᱾ ᱵᱟᱠᱷᱟᱱ ᱦᱟᱸᱜ ᱯᱮ ᱢᱮᱱᱟ ᱥᱤᱭᱳᱜ ᱠᱚ ᱦᱚᱪᱚ ᱞᱮᱜᱮ ᱥᱤᱭᱳᱜ ᱠᱟᱱᱟᱭ, ᱥᱟᱹᱲᱤᱢ ᱠᱚ ᱪᱮᱫ ᱫᱟᱞᱚᱵᱮᱜᱼᱟᱭ, ᱚᱱᱟ ᱠᱟᱛᱷᱟ ᱫᱚ ᱵᱟᱝ᱾ ᱱᱟᱦᱟᱜ ᱦᱟᱹᱠᱩ ᱪᱷᱟᱰᱟᱣ ᱠᱚ ᱟᱨ ᱥᱤᱢ ᱜᱚᱡ ᱠᱚ, ᱡᱤᱞ ᱜᱮᱫ ᱠᱚ, ᱡᱚᱛᱚᱣᱟᱜ ᱠᱟᱹᱢᱤ ᱜᱮ ᱫᱚᱨᱠᱟᱨ ᱠᱟᱱ ᱜᱮᱭᱟ ᱠᱩᱲᱤ ᱦᱚᱲ ᱫᱚ᱾ ᱢᱟᱱᱮ ᱵᱟᱠᱷᱟᱱ ᱮᱴᱟᱜ ᱚᱲᱟᱜ ᱨᱮ ᱪᱮᱫ ᱞᱮᱠᱟ ᱨᱮᱢ ᱠᱷᱟᱴᱟᱜᱼᱟ? ᱢᱟᱱᱮ ᱡᱚᱛᱚᱣᱟᱜ ᱠᱟᱹᱢᱤ ᱜᱮ, ᱠᱚᱲᱟᱣᱟᱜ ᱠᱚᱦᱚᱸ ᱠᱟᱹᱢᱤ ᱢᱮ, ᱠᱩᱲᱤᱭᱟᱜ ᱠᱚᱦᱚᱸ ᱠᱟᱹᱢᱤ ᱢᱮ, ᱮᱱᱟᱝ ᱮᱴᱟᱜ ᱚᱲᱟᱜ ᱨᱮᱫᱚᱢ ᱠᱷᱟᱴᱟᱣ ᱫᱟᱲᱮᱭᱟᱜᱼᱟ᱾ ᱟᱨ ᱱᱤᱛᱚᱝ ᱫᱚ ᱪᱩᱭᱟᱹ ᱠᱚᱫᱚᱧ ᱪᱷᱟᱲᱟᱣ ᱦᱩᱭ ᱠᱮᱫᱮᱭᱟ, ᱯᱮ ᱧᱮᱞ ᱫᱟᱲᱮᱭᱟᱭ ᱠᱟᱱ ᱜᱮᱭᱟ, ᱯᱩᱨᱟᱹᱭ ᱥᱟᱯᱷᱟ ᱠᱮᱫᱮᱭᱟ᱾ ᱟᱨ ᱱᱤᱛᱚᱜ ᱫᱚᱧ ᱜᱮᱫᱮ ᱞᱟᱹᱜᱤᱫ ᱱᱟᱦᱟᱜ᱾ ᱪᱚᱞᱚ᱾ ᱞᱟᱹᱴᱩ ᱧᱚᱜ ᱜᱮᱭᱟᱭ ᱥᱮ, ᱥᱟᱵ ᱠᱷᱟᱹᱞᱤ ᱜᱮᱫ ᱡᱟᱜᱮ ᱢᱩᱥᱠᱤᱞᱚᱜ ᱠᱟᱱᱟ᱾ ᱟᱨ ᱵᱷᱮᱱᱴᱤ ᱦᱚᱸ ᱵᱷᱮᱱᱴᱤ ᱠᱟᱱᱟ, ᱦᱟᱹᱠᱩ ᱠᱷᱚᱱᱟᱜ ᱦᱚᱸ ᱦᱩᱰᱤᱧ ᱜᱮ ᱵᱷᱮᱱᱴᱤ ᱦᱚᱸ᱾ ᱞᱟᱡ ᱛᱟᱭ᱾ ᱱᱚᱣᱟ ᱫᱚ ᱱᱚᱜᱼᱚᱭ ᱞᱟᱡ ᱠᱟᱱᱟ᱾ ᱟᱵᱚ ᱥᱟᱱᱛᱟᱲ ᱦᱚᱲ ᱢᱟ ᱡᱚᱛᱚ ᱞᱟᱡ ᱠᱚ, ᱪᱷᱩᱭᱟᱹ ᱠᱚ ᱟᱨ ᱱᱚᱜᱼᱚᱭ ᱱᱚᱣᱟ ᱪᱮᱫ ᱠᱚ ᱢᱮᱛᱟᱜᱼᱟ, ᱱᱚᱣᱟ ᱤᱭᱟᱹ ᱪᱟᱭᱞᱚᱢ ᱠᱚ, ᱪᱩᱯᱤ ᱠᱚ, ᱪᱮᱫ ᱦᱚᱸ ᱵᱟᱵᱚᱱ ᱵᱟᱹᱜᱤᱭᱟᱜᱼᱟ, ᱡᱚᱛᱚᱣᱟᱜ ᱜᱮ ᱚᱱᱠᱟ ᱞᱮᱴᱚᱭᱟᱵᱚᱱ, ᱞᱟᱫᱟᱵᱚᱱ᱾ ᱟᱫᱚ ᱱᱟᱦᱟᱜ ᱤᱧ ᱫᱚᱧ ᱞᱟᱫ ᱧᱚᱜᱟ ᱱᱟᱦᱟᱜ᱾ ᱟᱨ ᱱᱚᱣᱟ ᱵᱚᱦᱚᱜ ᱫᱚ ᱱᱟᱦᱟᱜ ᱯᱷᱨᱟᱭ ᱠᱟᱛᱮ ᱤᱧ ᱫᱚᱦᱚ ᱦᱟᱛᱟᱲ ᱠᱟᱜᱼᱟ, ᱪᱷᱮᱸᱪᱟ ᱱᱟᱦᱟᱜ ᱤᱧ ᱵᱮᱱᱟᱣᱟ᱾ ᱵᱷᱮᱱᱰᱤ ᱛᱷᱚᱵᱲᱮᱭᱮᱱᱟ ᱥᱮ ᱪᱮᱫ, ᱵᱟᱭ ᱜᱮᱫᱚᱜ ᱠᱟᱱᱟ? ᱪᱮᱫ ᱤᱧ ᱜᱮ ᱵᱟᱹᱧ ᱫᱟᱲᱮᱭᱟᱜ ᱠᱟᱱᱟ? ᱱᱚᱣᱟ ᱵᱷᱮᱱᱴᱤ ᱦᱚᱸ ᱯᱟᱞᱮᱱ ᱛᱷᱚᱵᱲᱮ ᱟᱠᱟᱱᱟ, ᱛᱚ ᱜᱮᱫ ᱜᱮ ᱵᱟᱭ ᱜᱮᱫᱚᱜ ᱠᱟᱱᱟ᱾ 5 ᱥᱮᱨᱢᱟ ᱜᱟᱱ ᱦᱩᱭᱩᱜ ᱠᱟᱱᱟ, ᱢᱟᱱᱮ ᱠᱟᱢᱟᱨ ᱚᱲᱟᱜ ᱜᱮ ᱵᱟᱭ ᱧᱮᱞ ᱟᱠᱟᱫ ᱱᱚᱣᱟ ᱵᱷᱮᱱᱴᱤ᱾ ᱟᱨ ᱩᱱᱫᱤᱱ ᱫᱚ ᱛᱟᱦᱮᱱ ᱱᱚᱝᱠᱟ ᱜᱮᱫ ᱴᱷᱤᱠᱟᱜ ᱟᱹᱜᱩᱜᱼᱟ ᱥᱮ, ᱟᱫᱚ ᱟᱵᱚ ᱢᱟ ᱵᱟᱵᱚᱱ ᱠᱩᱥᱤᱭᱟᱜᱼᱟ ᱚᱱᱠᱟ ᱜᱮᱫ ᱴᱷᱤᱠᱟᱜ ᱟᱹᱜᱩ ᱢᱟ, ᱦᱳᱭ, ᱦᱚᱲ ᱜᱮᱫᱟᱜ ᱢᱟ᱾ ᱟᱫᱚ ᱚᱱᱟ ᱠᱷᱟᱹᱛᱤᱨ ᱱᱤᱡᱮ ᱜᱮ ᱜᱮᱫ ᱯᱟᱲᱟᱜ ᱠᱟᱱᱟ᱾ ᱟᱫᱚ ᱱᱤᱡᱮ ᱜᱮᱫ ᱯᱟᱲᱟᱜ ᱠᱟᱱ ᱫᱚ, ᱟᱫᱚ ᱱᱚᱜᱼᱚ ᱱᱚᱝᱠᱟ ᱱᱤᱡᱮ ᱦᱚᱨᱤᱭᱟᱲ ᱧᱚᱜᱚᱜ ᱟᱢ ᱠᱟᱹᱴᱤᱡ ᱧᱚᱜ᱾ ᱟᱨ ᱠᱩᱲᱤᱭᱟᱜ ᱜᱮᱫ ᱢᱟ ᱜᱮᱫ, ᱡᱟᱦᱟᱱᱟᱜ ᱜᱮ᱾ ᱡᱤᱞ ᱦᱚᱸᱢ ᱜᱮᱫᱟ ᱨᱟᱢᱲᱟ ᱫᱟᱹᱞ ᱞᱮᱠᱟ, ᱟᱨ ᱦᱟᱹᱠᱩ ᱦᱟᱯᱮ ᱱᱟᱜ ᱤᱧ ᱜᱮᱫᱮᱫ ᱠᱚᱣᱟ, ᱪᱮᱫ ᱞᱮᱠᱟᱧ ᱜᱮᱫᱮ ᱠᱟᱱᱟ᱾ ᱛᱚ ᱱᱟᱦᱟᱜ ᱵᱩᱞᱩᱝ ᱤᱧ ᱮᱢ ᱠᱟᱛᱮ ᱫᱚᱦᱚ ᱦᱟᱛᱟᱲ ᱫᱟᱹᱧ ᱢᱤᱫ ᱰᱚᱸᱰᱮᱠ, ᱤᱱᱟᱹ ᱛᱮ ᱯᱮᱸᱭᱟᱡᱽ ᱨᱟᱹᱥᱩᱱ ᱠᱚᱧ ᱩᱨᱩ ᱜᱚᱫᱟ᱾ ᱟᱨᱤᱧ ᱯᱷᱨᱟᱭ ᱠᱚᱣᱟ, ᱯᱷᱨᱟᱭ ᱦᱩᱭ ᱠᱟᱛᱮ ᱛᱟᱭᱚᱢ ᱨᱮ ᱦᱳᱭ ᱩᱛᱩ ᱠᱚᱣᱟᱹᱧ ᱱᱟᱦᱟᱜ᱾ ᱱᱚᱛᱮ ᱥᱟᱥᱟᱝ ᱟᱨ ᱵᱩᱞᱩᱝ ᱤᱧ ᱮᱢ ᱠᱮᱜᱼᱟ, ᱚᱱᱟ ᱥᱤᱯᱤ ᱧᱚᱜ ᱠᱟᱛᱮ ᱟᱨ ᱫᱚᱦᱚ ᱦᱟᱛᱟᱲ ᱠᱟᱜ ᱟᱹᱧ ᱦᱟᱸᱜ ᱢᱤᱫ ᱰᱚᱸᱰᱮᱠ, ᱟᱨ ᱤᱱᱟᱹᱜ ᱛᱮ ᱠᱟᱹᱨᱩᱭᱞᱟᱹᱧ ᱵᱷᱟᱡᱟ ᱧᱚᱜᱟ ᱠᱚᱢ ᱫᱷᱟᱨᱟ, ᱜᱮᱫ ᱜᱚᱫᱟᱹᱧ, ᱜᱮᱫ ᱠᱟᱛᱮ ᱵᱷᱟᱡᱟ ᱧᱚᱜᱟᱹᱧ ᱠᱚᱢ ᱫᱷᱟᱨᱟ᱾ ᱱᱚᱣᱟ ᱦᱚᱸ ᱟᱨ ᱠᱟᱹᱨᱩᱭᱞᱟᱹ ᱠᱟᱹᱴᱤᱡ᱾ ᱟᱨ ᱛᱮᱦᱮᱧᱟᱜ ᱟᱭᱴᱮᱢ ᱫᱚ ᱦᱟᱸᱜ ᱱᱤᱱᱟᱹᱜ ᱜᱮᱭᱟ᱾ ᱦᱟᱹᱠᱩᱧ ᱯᱷᱨᱟᱭᱮᱫ ᱠᱚᱣᱟ, ᱱᱩᱠᱩ ᱛᱟᱨᱟᱝ ᱧᱮᱞ ᱫᱟᱲᱮᱭᱟᱠᱚ ᱠᱟᱱ ᱜᱮᱭᱟ ᱯᱮ᱾ ᱵᱟᱨᱭᱟᱧ ᱠᱷᱟᱸᱡᱚ ᱟᱠᱟᱫ ᱠᱤᱱᱟ, ᱡᱟᱹᱥᱛᱤ ᱫᱚ ᱵᱟᱝ ᱜᱮ, ᱢᱟᱱᱮ ᱠᱚᱢ ᱠᱚᱢ ᱥᱩᱱᱩᱢ ᱛᱤᱧ ᱯᱷᱨᱟᱭᱮᱫ ᱠᱚᱣᱟ᱾ ᱟᱹᱰᱤ ᱰᱷᱮᱨ ᱥᱩᱱᱩᱢ ᱛᱮᱦᱚᱸ ᱵᱮᱠᱟᱨᱚᱜᱼᱟ ᱥᱮ, ᱚᱱᱠᱟᱛᱮ ᱟᱹᱰᱤ ᱫᱷᱟᱣ ᱤᱧ ᱵᱮᱠᱟᱨ ᱦᱚᱪᱚ ᱟᱠᱟᱫ᱾ ᱢᱟᱱᱮ ᱱᱚᱣᱟ ᱢᱟ ᱢᱤᱫ ᱫᱷᱟᱣ ᱮᱢ ᱯᱷᱨᱟᱭ ᱠᱮᱫ ᱠᱚᱣᱟ ᱥᱮ, ᱟᱨ ᱚᱸᱰᱮ ᱠᱷᱚᱱᱟᱜ ᱢᱟ ᱫᱟᱜ ᱜᱮ ᱚᱰᱚᱠᱚᱜᱼᱟ ᱥᱮ, ᱫᱚᱦᱲᱟ ᱵᱟᱭ ᱜᱟᱱᱚᱜᱼᱟ ᱚᱱᱟ᱾ ᱚᱱᱟᱛᱮ ᱠᱚᱢ ᱠᱚᱢ ᱛᱤᱧ ᱯᱷᱨᱟᱭᱮᱫ ᱠᱚᱣᱟ᱾ ᱴᱷᱤᱠ ᱜᱮᱭᱟ, ᱛᱚᱵᱮ ᱦᱟᱹᱠᱩᱧ ᱯᱷᱨᱟᱭ, ᱦᱳᱭ, ᱯᱷᱨᱟᱭ ᱤᱧ ᱮᱦᱚᱵ ᱟᱠᱟᱱᱟ, ᱯᱷᱨᱟᱭ ᱪᱟᱵᱟ ᱞᱮᱠᱚ ᱜᱮ ᱱᱟᱦᱟᱜ ᱤᱧ᱾ ᱟᱨ ᱱᱚᱣᱟ ᱯᱟᱦᱴᱟ ᱨᱮ ᱱᱚᱜᱼᱚᱭ ᱠᱟᱹᱨᱩᱭᱞᱟᱹᱧ ᱜᱮᱫ ᱟᱠᱟᱫᱼᱟ ᱱᱟᱦᱟᱜ, ᱱᱚᱣᱟᱧ ᱵᱷᱟᱡᱟᱭᱟ᱾ ᱱᱚᱣᱟ ᱫᱚ ᱵᱟᱝ ᱠᱟᱱᱟ, ᱱᱚᱣᱟ ᱫᱚ ᱵᱟᱹᱧ ᱩᱛᱩᱭᱟ, ᱱᱚᱣᱟ ᱪᱤᱯᱥ ᱠᱟᱱᱟ᱾ ᱱᱤᱛᱚᱜ ᱦᱟᱹᱠᱩᱧ ᱯᱷᱨᱟᱭ ᱠᱮᱫ ᱠᱚᱣᱟ᱾ ᱟᱹᱞᱩᱧ ᱯᱷᱨᱟᱭᱮᱫᱼᱟ᱾ ᱟᱹᱞᱩ ᱚᱱᱟ ᱯᱷᱨᱟᱭ ᱦᱟᱛᱟᱲᱚᱜ ᱛᱮ ᱱᱚᱰᱮ ᱢᱚᱥᱞᱟ ᱠᱚᱧ ᱜᱩᱸᱰᱟᱹ ᱜᱚᱫᱟ᱾ ᱫᱚ ᱨᱟᱹᱥᱩᱱ ᱠᱟᱱᱟ, ᱨᱟᱹᱥᱩᱱ ᱟᱨ ᱟᱫᱟ, ᱟᱨ ᱱᱚᱣᱟ ᱫᱚ ᱯᱩᱥᱛᱚ ᱛᱮ, ᱱᱚᱣᱟ ᱫᱚ ᱛᱩᱲᱤ᱾ ᱱᱚᱣᱟ ᱫᱚ ᱯᱩᱥᱛᱚ ᱠᱟᱱᱟ᱾ ᱟᱨ ᱛᱩᱲᱤ ᱠᱚᱢ ᱫᱷᱟᱨᱟ ᱢᱮᱥᱟ ᱧᱚᱜᱟ, ᱛᱩᱲᱤ ᱡᱟᱝ ᱠᱟᱱᱟ᱾ ᱟᱨ ᱟᱨ ᱵᱤᱞᱟᱹᱛᱤ ᱦᱚᱸ ᱱᱚᱣᱟ ᱥᱟᱞᱟᱜ ᱜᱮ᱾ ᱱᱚᱣᱟᱧ ᱜᱩᱸᱰᱟᱹ ᱜᱚᱫ ᱞᱮᱜᱮ᱾ ᱱᱤᱛᱚᱝ ᱟᱹᱞᱩ ᱫᱚᱧ ᱯᱷᱟᱨᱟᱭ ᱦᱩᱭ ᱠᱮᱜᱼᱟ, ᱱᱚᱛᱮ ᱱᱟᱛᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱝ ᱱᱟᱦᱟᱜ ᱤᱧ ᱩᱛᱩ ᱩᱛᱟᱹᱨ ᱞᱟᱹᱜᱤᱫ ᱱᱚᱜ, ᱟᱨ ᱱᱚᱣᱟ ᱥᱩᱱᱩᱢ ᱨᱮᱜᱮᱧ ᱩᱛᱩᱭ ᱞᱟᱹᱜᱤᱫ ᱱᱟᱦᱟᱜ᱾ ᱪᱮᱫ ᱥᱩᱱᱩᱢ ᱦᱚᱸ ᱩᱱᱟᱹᱜ ᱫᱟᱢ ᱟᱠᱟᱱᱟ ᱥᱮ, ᱟᱨ ᱚᱱᱟ ᱪᱮᱫᱟᱜ ᱮᱢ ᱵᱮᱠᱟᱨᱟ, ᱚᱱᱟ ᱠᱷᱟᱹᱛᱤᱨ ᱚᱱᱟ ᱥᱩᱱᱩᱢ ᱨᱮᱜᱮᱧ ᱩᱛᱩᱭᱟ ᱱᱟᱦᱟᱜ᱾ ᱟᱨ ᱱᱤᱛᱚᱝ ᱱᱚᱜᱼᱚᱭ ᱛᱟᱨᱟᱝ ᱩᱛᱩ ᱡᱮᱠᱷᱟ ᱠᱚ ᱥᱟᱢᱟᱱ ᱠᱚᱧ ᱨᱮᱰᱤ ᱴᱷᱤᱠ ᱟᱠᱟᱜᱼᱟ᱾ ᱱᱚᱣᱟ ᱞᱚᱵᱚᱝᱜᱚ, ᱜᱩᱡᱽᱨᱟᱛᱤ ᱵᱟᱨᱭᱟᱧ ᱤᱫᱤ ᱟᱠᱟᱫᱼᱟ, ᱱᱚᱰᱮ ᱞᱚᱵᱚᱝᱜᱚ ᱱᱩᱠᱩ ᱯᱩᱱᱭᱟᱹ, ᱟᱨ ᱜᱚᱴᱟ ᱫᱟᱞᱪᱤᱱᱤ ᱤᱫᱤ ᱟᱠᱟᱫᱼᱟ, ᱟᱨ ᱱᱚᱜᱼᱚᱭ ᱛᱮᱡᱽ ᱯᱚᱛᱨᱚ, ᱨᱚᱥᱩᱱ ᱨᱟᱥᱟ ᱠᱚ᱾ ᱥᱩᱱᱩᱢ ᱦᱚᱸ ᱞᱚᱞᱚ ᱴᱷᱤᱠ ᱟᱠᱟᱱᱟ ᱥᱚᱠᱛᱚ᱾ ᱟᱨ ᱱᱚᱣᱟ ᱫᱚ ᱡᱤᱨᱟ, ᱱᱚᱣᱟ ᱛᱟᱞᱟᱝ ᱜᱚᱴᱟ ᱡᱤᱨᱟ᱾ ᱟᱨ ᱱᱤᱛᱚᱝ ᱫᱚ ᱱᱚᱜᱼᱚᱭ ᱯᱮᱸᱭᱟᱡᱽ ᱤᱧ ᱮᱢ ᱞᱟᱹᱜᱤᱫ ᱱᱟᱦᱟᱜ᱾ ᱱᱚᱰᱮᱧ ᱜᱮᱫ ᱴᱷᱤᱠ ᱟᱠᱟᱜᱼᱟ᱾ ᱟᱨ ᱱᱤᱛᱚᱜ ᱱᱚᱜᱼᱚᱭ ᱯᱮᱸᱭᱟᱡᱽ ᱦᱚᱸ ᱯᱩᱨᱟᱹ ᱤᱥᱤᱱ ᱮᱱᱟ᱾ ᱟᱨ ᱱᱚᱰᱮ ᱱᱚᱜᱼᱚᱭ ᱜᱩᱸᱰᱟᱹ ᱠᱟᱛᱮ ᱤᱧ ᱫᱚᱦᱚ ᱞᱮᱫ ᱛᱟᱦᱮᱱᱚᱜ ᱟᱫᱟ, ᱨᱟᱹᱥᱩᱱ ᱟᱨ ᱵᱤᱞᱟᱹᱛᱤ ᱠᱚ, ᱯᱩᱥᱛᱚ ᱠᱚ, ᱛᱩᱲᱤ ᱠᱚ, ᱚᱱᱟ ᱠᱚ ᱯᱮᱥᱴ ᱠᱟᱛᱮ ᱤᱧ ᱫᱚᱦᱚ ᱞᱮᱫᱼᱟ᱾ ᱱᱤᱛᱚᱜ ᱱᱚᱣᱟᱧ ᱮᱢ ᱞᱟᱹᱜᱤᱫ ᱱᱟᱦᱟᱜ᱾ ᱟᱨ ᱱᱤᱛᱚᱜ ᱫᱚ ᱢᱚᱥᱞᱟᱧ ᱮᱢ ᱞᱟᱹᱜᱤᱫ, ᱥᱟᱥᱟᱝ ᱠᱚ ᱟᱨ ᱫᱷᱚᱱᱤᱭᱟᱹ ᱜᱩᱸᱰᱟᱹ ᱟᱨ ᱡᱤᱨᱟ᱾ ᱟᱨ ᱱᱚᱣᱟ ᱫᱚ ᱦᱟᱹᱠᱩ ᱢᱚᱥᱞᱟ ᱠᱟᱱᱟ᱾ ᱟᱨ ᱱᱚᱣᱟ ᱡᱟᱦᱟᱸ ᱟᱨᱟᱜᱟᱜ ᱫᱚ, ᱱᱚᱣᱟ ᱫᱚ ᱠᱟᱥᱢᱤᱨ ᱞᱚᱝᱠᱟ, ᱢᱟᱱᱮ ᱠᱚᱞᱚᱨ ᱨᱟᱠᱟᱵ ᱠᱷᱟᱹᱛᱤᱨ᱾ ᱟᱨ ᱱᱤᱛᱚᱜ ᱫᱚ ᱥᱤᱵᱤᱞ ᱦᱤᱥᱟᱹᱵ ᱵᱩᱞᱩᱝ ᱤᱧ ᱮᱢ ᱞᱟᱹᱜᱤᱫ ᱦᱟᱸᱜ᱾ ᱱᱮ ᱤᱧ ᱮᱢᱟᱜ ᱠᱟᱱᱟ᱾ ᱱᱤᱛᱚᱜ ᱨᱤᱧ ᱮᱢ ᱴᱷᱤᱠ ᱠᱟᱜ ᱠᱟᱱᱟ᱾ ᱟᱨ ᱱᱤᱛᱚᱜ ᱱᱚᱜᱼᱚᱭ ᱢᱚᱥᱞᱟ ᱦᱚᱸ ᱯᱩᱨᱟᱹ ᱠᱚᱥᱟᱭᱮᱱᱟ ᱱᱚᱜᱼᱚᱭ ᱛᱚᱨᱟ᱾ ᱟᱨ ᱨᱟᱥᱮ ᱡᱚᱠᱷᱚᱱ ᱱᱤᱛᱚᱝ ᱫᱟᱜ ᱤᱧ ᱫᱩᱞ ᱞᱟᱹᱜᱤᱫ, ᱱᱤᱛᱚᱝ ᱦᱟᱹᱠᱩᱢ ᱮᱢ ᱠᱚ ᱨᱮᱦᱚᱸ ᱴᱷᱤᱠ ᱜᱮ ᱫᱚ, ᱢᱟᱱᱮ ᱟᱫᱚ ᱱᱤᱛᱚᱝ ᱮᱢ ᱠᱟᱠᱚ ᱠᱷᱟᱱ ᱟᱨ ᱛᱟᱭᱚᱢ ᱛᱮ ᱫᱟᱜ ᱮᱢ ᱫᱩᱞ ᱠᱷᱟᱱ ᱩᱱᱠᱩ ᱦᱟᱹᱠᱩ ᱯᱩᱨᱟᱹ ᱠᱚ ᱞᱟᱹᱵᱤᱫᱚᱜᱼᱟ ᱠᱚ, ᱦᱮᱰᱮᱡᱚᱜᱼᱟ ᱠᱚ ᱛᱚ, ᱩᱱᱠᱩ ᱞᱟᱹᱵᱤᱫᱚᱜᱼᱟ ᱠᱚ᱾ ᱟᱫᱚ ᱢᱟᱲᱟᱝ ᱨᱟᱥᱮᱭᱟᱹᱧ ᱢᱟᱲᱟᱝ, ᱛᱟᱨᱯᱚᱨᱮ ᱱᱟᱦᱟᱜ ᱦᱟᱹᱠᱩᱧ ᱮᱢ ᱠᱚᱣᱟ᱾ ᱱᱤᱛᱚᱜ ᱱᱚᱣᱟ ᱨᱟᱥᱮ ᱦᱚᱸ ᱯᱩᱨᱟᱹ ᱦᱮᱰᱮᱡ ᱮᱱᱟ᱾ ᱟᱨ ᱱᱤᱛᱚᱝ ᱫᱚ ᱱᱟᱦᱟᱜ ᱦᱟᱹᱠᱩ ᱟᱨ ᱟᱹᱞᱩᱧ ᱮᱢᱮᱜᱼᱟ᱾ ᱱᱚᱣᱟ ᱛᱟᱨᱟ ᱧᱮᱞ ᱫᱟᱲᱮᱭᱟᱜ ᱠᱟᱱ ᱜᱮᱭᱟ ᱯᱮ᱾ ᱱᱩᱠᱩ ᱦᱮᱰᱮᱡ ᱧᱚᱜᱚᱜᱼᱟ ᱠᱟᱹᱴᱤᱡ ᱟᱨ ᱦᱟᱸᱜ ᱤᱧ ᱟᱬᱜᱚ ᱠᱟᱜᱼᱟ᱾ ᱤᱥᱤᱱ ᱴᱷᱤᱠ ᱟᱠᱟᱱ ᱫᱚᱠᱚ ᱤᱥᱤᱱ ᱢᱟ, ᱛᱚᱵᱮ ᱱᱟᱥᱮ ᱦᱮᱰᱮᱡ ᱧᱚᱜ ᱞᱮᱱ ᱠᱷᱟᱱ ᱠᱚ᱾ ᱱᱤᱛᱚᱝ ᱫᱚ ᱱᱚᱜᱼᱚᱭ ᱯᱩᱨᱟᱹ ᱤᱥᱤᱱ ᱩᱛᱟᱹᱨ ᱮᱱᱟ᱾ ᱟᱨ ᱰᱷᱮᱨ ᱫᱷᱟᱨᱟ ᱜᱮ ᱨᱟᱥᱮ ᱟᱠᱟᱫ ᱦᱟᱸᱜ, ᱪᱮᱫᱟᱜ ᱥᱮ ᱟᱹᱰᱤ ᱫᱟᱠᱟ ᱥᱟᱞᱟᱜ ᱱᱟᱦᱟᱜ ᱞᱮ ᱡᱚᱢᱟ ᱥᱮ, ᱚᱱᱟ ᱠᱷᱟᱹᱛᱤᱨ ᱰᱷᱮᱨ ᱫᱷᱟᱨᱟ ᱜᱮ ᱨᱟᱥᱮ ᱟᱠᱟᱫᱼᱟ᱾ ᱟᱨ ᱛᱮᱦᱮᱧᱟᱜ ᱵᱞᱚᱜ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱞᱟᱭᱤᱠ, ᱠᱚᱢᱮᱱᱴ, ᱥᱟᱵᱥᱠᱨᱟᱭᱤᱵ ᱠᱟᱜ ᱯᱮ ᱱᱟᱦᱟᱜ᱾ ᱟᱨ ᱦᱚᱸ ᱴᱷᱤᱠ ᱜᱮᱭᱟ ᱛᱚᱵᱮ᱾